ᱡᱚᱦᱟᱨ ᱜᱮ ᱜᱟᱛᱮ ᱠᱚ, ᱤᱧ ᱜᱮ ᱯᱟᱨᱣᱤᱱ ᱥᱚᱨᱮᱱ, ᱤᱧᱟᱹᱜ ᱩᱭᱦᱟᱹᱨ ᱢᱚᱱᱮ ᱭᱩᱴᱤᱭᱩᱵ ᱪᱮᱱᱮᱞ ᱨᱮ ᱟᱯᱮ ᱥᱟᱱᱟᱢ ᱠᱚ ᱧᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱟᱵᱚᱣᱟᱜ ᱚᱞ ᱪᱤᱠᱤ ᱞᱤᱯᱤ ᱨᱮᱱ ᱵᱤᱨᱳᱫᱷᱤ ᱚᱠᱚᱭ ᱠᱚ ᱢᱮᱱᱟᱜ ᱠᱚᱣᱟ? ᱯᱨᱮᱢᱞᱚᱛᱟ ᱢᱩᱨᱢᱩ, ᱵᱤᱱᱳᱫ ᱦᱟᱸᱥᱫᱟ, ᱥᱟᱢᱧᱮᱞ ᱥᱚᱨᱮᱱ ᱟᱨ ᱥᱤᱵᱪᱚᱨᱚᱱ ᱦᱮᱢᱵᱨᱚᱢ, ᱱᱩᱠᱩ ᱟᱠᱚᱣᱟᱜ ᱯᱷᱮᱥᱵᱩᱠ ᱮᱠᱟᱣᱩᱱᱴ ᱨᱮ ᱛᱟᱨᱠ ᱥᱟᱞᱟᱜ ᱢᱮᱥᱮᱡᱽ ᱤᱧ ᱠᱩᱞᱟᱜ ᱠᱚ ᱛᱟᱦᱮᱱᱟ, ᱢᱮᱱᱠᱷᱟᱱ ᱚᱱᱟ ᱨᱮᱱᱟᱜ ᱨᱤᱯᱞᱟᱭ ᱱᱤᱛ ᱫᱷᱟᱹᱵᱤᱡ ᱵᱟᱠᱚ ᱮᱢ ᱠᱟᱣᱫᱤᱧᱟ᱾ ᱛᱚ ᱜᱟᱛᱮ ᱠᱚ, ᱚᱱᱟ ᱫᱚ ᱛᱟᱦᱮᱸ ᱠᱟᱱᱟ ᱡᱮ ᱡᱟᱫᱟᱛᱟᱨ ᱚᱞᱪᱤᱠᱤ ᱵᱤᱨᱳᱫᱷᱤᱭᱟᱜ ᱠᱩᱠᱞᱤ ᱛᱟᱦᱮᱱ ᱠᱟᱱᱟ ᱡᱮ ᱚᱞᱪᱤᱠᱤ ᱞᱤᱯᱤ ᱫᱚ ᱩᱲᱤᱥᱥᱟ ᱨᱮ ᱡᱟᱱᱟᱢ ᱞᱮᱱᱟ, ᱟᱫᱚ ᱚᱸᱰᱮᱱ ᱠᱚᱫᱚ ᱛᱤᱱᱟᱹᱜ ᱜᱟᱱ ᱦᱚᱲ ᱠᱚ ᱯᱟᱲᱦᱟᱜ ᱠᱟᱱᱟ? ᱛᱚ ᱜᱟᱛᱮ ᱠᱚ, ᱩᱱᱠᱩ ᱫᱚ ᱨᱤᱯᱞᱟᱭ ᱤᱧ ᱮᱢᱟᱣᱟᱫ ᱠᱚ ᱛᱟᱦᱮᱱᱟ ᱡᱮ ᱤᱥᱟ ᱢᱚᱥᱤ ᱫᱚ ᱭᱟᱦᱩᱫᱤ ᱛᱟᱦᱮᱸ ᱠᱟᱱᱟ, ᱟᱫᱚ ᱭᱟᱦᱩᱫᱤ ᱫᱚ ᱛᱤᱱᱟᱹᱜ ᱜᱟᱱ ᱠᱚ ᱤᱥᱟᱹᱭ ᱠᱟᱱᱟ? ᱛᱚ ᱜᱟᱛᱮ ᱠᱚ, ᱟᱨᱦᱚᱸ ᱠᱚ ᱠᱩᱞᱤ ᱠᱟᱱᱟ, ᱵᱟᱝᱜᱟᱞ, ᱟᱥᱟᱢ, ᱩᱲᱤᱥᱥᱟ ᱨᱮᱱ ᱫᱚ ᱟᱨ ᱥᱟᱱᱛᱟᱞ ᱯᱟᱨᱜᱟᱱᱟ ᱠᱷᱚᱱ ᱮᱴᱟᱜ ᱡᱟᱭᱜᱟ ᱡᱷᱟᱲᱠᱷᱚᱸᱰ ᱨᱮᱦᱚᱸ ᱟᱵᱮᱱ ᱟᱹᱞᱤᱧ ᱠᱚ ᱨᱚᱲᱟ᱾ ᱱᱚᱣᱟ ᱫᱚ ᱟᱢ ᱵᱚᱞᱪᱟᱞ ᱨᱮᱫᱚ ᱥᱟᱱᱛᱟᱞ ᱯᱟᱨᱜᱟᱱᱟ ᱨᱮᱱ ᱫᱚ ᱵᱟᱠᱚ ᱨᱚᱲᱟ᱾ ᱟᱫᱚ ᱜᱟᱛᱮ ᱠᱚ, ᱩᱱᱠᱩ ᱫᱚᱧ ᱢᱮᱛᱟᱜ ᱠᱚᱣᱟ, ᱟᱵᱚ ᱥᱟᱱᱛᱟᱞ ᱥᱚᱢᱟᱡᱽ ᱨᱮᱫᱚ ᱡᱟᱦᱟᱸᱭ ᱰᱟᱺᱜᱩᱣᱟᱹ ᱠᱩᱲᱤ ᱵᱷᱟᱹᱨᱛᱤ ᱦᱚᱲᱢᱚᱜᱼᱟ ᱟᱨ ᱜᱤᱫᱽᱨᱟᱹᱭ ᱡᱟᱱᱟᱢᱮᱭᱟ, ᱩᱱᱤ ᱫᱚ ᱵᱤᱫᱷᱣᱟᱹ ᱦᱚᱯᱚᱱ ᱵᱚᱱ ᱢᱮᱛᱟᱭᱟ᱾ ᱟᱫᱚ ᱚᱱᱟ ᱟᱫᱷᱟᱨ ᱛᱮ ᱡᱤᱥᱩ ᱢᱟᱹᱥᱤ ᱫᱚ ᱪᱤᱞᱤ ᱜᱤᱫᱽᱨᱟᱹᱭ ᱦᱩᱭᱱᱟ? ᱟᱨᱦᱚᱸ ᱜᱟᱛᱮ ᱠᱩᱠᱞᱤ ᱢᱮᱱᱟ ᱡᱮ ᱚᱱᱛᱮᱱ ᱠᱚᱫᱚ ᱟᱭᱳ ᱠᱚ ᱨᱚᱲᱟ ᱵᱚᱞᱪᱟᱞ ᱵᱷᱟᱥᱟ ᱨᱮ, ᱟᱨ ᱟᱵᱚ ᱥᱮᱫ ᱫᱚ ᱟᱭᱳ ᱫᱚ ᱵᱟᱵᱚᱱ ᱨᱚᱲᱟ, ᱟᱵᱚ ᱥᱮᱫ ᱫᱚ ᱜᱚᱜᱚ ᱵᱚᱱ ᱢᱮᱱᱟ, ᱚᱱᱠᱟ ᱢᱮᱱ ᱠᱟᱛᱮ᱾ ᱟᱫᱚ ᱜᱟᱛᱮ ᱠᱚ, ᱟᱵᱚ ᱥᱟᱱᱛᱟᱞ ᱥᱚᱢᱟᱡᱽ ᱨᱮ ᱚᱠᱚᱭ ᱠᱚ ᱰᱟᱺᱜᱩᱣᱟᱹ ᱠᱚ ᱛᱟᱦᱮᱱ ᱠᱟᱱᱟ ᱟᱨ ᱰᱟᱺᱜᱩᱣᱟᱹ ᱛᱮᱠᱚ ᱦᱟᱲᱟᱢᱚᱜ ᱠᱟᱱᱟ, ᱩᱱᱠᱩ ᱫᱚ ᱟᱵᱚ ᱫᱚ ᱟᱫᱟᱨ ᱵᱚᱱ ᱢᱮᱛᱟᱣ ᱠᱚᱣᱟ ᱟᱨ ᱰᱟᱺᱜᱩᱣᱟᱹ ᱦᱟᱲᱟᱢ ᱵᱚᱱ ᱢᱮᱛᱟᱣ ᱠᱚᱣᱟ, ᱥᱮ ᱦᱟᱲᱟᱢ ᱰᱟᱺᱜᱩᱣᱟᱹ᱾ ᱢᱮᱱᱠᱷᱟᱱ ᱯᱷᱟᱫᱚᱨ ᱚᱠᱟ ᱜᱤᱨᱡᱟᱹ ᱨᱮᱠᱚ ᱛᱟᱦᱮᱱ ᱠᱟᱱᱟ, ᱰᱟᱺᱜᱩᱣᱟᱹ ᱛᱮᱠᱚ ᱦᱟᱲᱟᱢᱚᱜ ᱠᱟᱱᱟ, ᱢᱮᱱᱠᱷᱟᱱ ᱩᱱᱠᱩ ᱫᱚ ᱯᱷᱟᱫᱚᱨ ᱪᱮᱫᱟᱜ ᱵᱚᱱ ᱦᱚᱦᱚ ᱟᱠᱚ ᱠᱟᱱᱟ, ᱡᱚᱵᱠᱤ ᱩᱱᱠᱩ ᱵᱟᱹᱦᱩ ᱦᱚᱸ ᱵᱟᱠᱚ ᱵᱟᱹᱦᱩ ᱡᱚᱱᱟᱜ ᱠᱟᱱᱟ ᱟᱨ ᱜᱤᱫᱽᱨᱟᱹ ᱦᱚᱸ ᱵᱟᱠᱚ ᱡᱟᱱᱟᱢᱮᱫ ᱠᱚᱣᱟ? ᱛᱚ ᱜᱟᱛᱮ ᱠᱚ, ᱚᱱᱟ ᱤᱭᱟᱹᱛᱮ ᱦᱟᱱᱟ ᱱᱟᱣᱟ ᱫᱚ ᱟᱞᱚᱯᱮ ᱨᱚᱲᱟ᱾ ᱚᱠᱟ ᱛᱟᱨᱠ ᱠᱟᱱᱟ, ᱟᱯᱮ ᱚᱠᱟ ᱠᱚ ᱚᱞ ᱵᱟᱯᱮ ᱫᱟᱲᱮᱭᱟᱜ ᱠᱟᱱᱟ ᱚᱞ ᱪᱤᱠᱤᱛᱮ, ᱚᱱᱟ ᱞᱟᱹᱭ ᱯᱮ, ᱟᱞᱮ ᱱᱚᱣᱟ ᱵᱟᱞᱮ ᱫᱟᱲᱮᱭᱟᱜ ᱠᱟᱱᱟ, ᱛᱚ ᱚᱱᱟ ᱚᱞ ᱠᱟᱛᱮ ᱞᱮ ᱞᱟᱹᱭ ᱯᱮᱭᱟ᱾ ᱪᱮᱫ ᱞᱮᱠᱟ? ᱦᱤᱱᱫᱤ ᱫᱮᱣᱱᱟᱜᱽᱨᱤ ᱨᱮᱱᱟᱜ ᱥᱚᱵᱫ ᱢᱮᱱᱟᱜᱼᱟ ᱲᱟ ᱟᱲᱦᱟ, ᱟᱨ ᱟᱠᱪᱷᱟ ᱟᱨ ᱪᱷᱟ᱾ ᱜᱟᱛᱮ ᱠᱚ, ᱡᱮᱭᱥᱮᱢ ᱨᱚᱲᱟ, ᱯᱟᱹᱲᱮᱢ ᱨᱚᱲᱟ, ᱪᱟᱹᱲᱮᱢ ᱨᱚᱲᱟ, ᱵᱟᱹᱲᱮᱢ ᱨᱚᱲᱟ, ᱢᱮᱱᱠᱷᱟᱱ ᱚᱱᱟ ᱫᱚ ᱟᱹᱲᱦᱟᱹ ᱠᱚ ᱚᱞᱟ, ᱢᱮᱱᱠᱷᱟᱱ ᱨᱚᱲ ᱫᱚ ᱲᱚ ᱜᱮᱵᱚᱱ ᱯᱟᱲᱦᱟᱣ ᱮᱫᱟ᱾ ᱟᱨ ᱚᱱᱠᱟ ᱜᱮ ᱜᱟᱛᱮ ᱠᱚ, ᱯᱟᱲᱦᱟᱣ ᱨᱮᱫᱚ ᱟᱠᱪᱷᱟ ᱵᱚᱱ ᱯᱟᱲᱦᱟᱣᱟ, ᱢᱮᱱᱠᱷᱟᱱ ᱚᱱᱟ ᱫᱚ ᱪᱷᱟ ᱜᱮᱵᱚᱱ ᱨᱚᱲᱟ᱾ ᱡᱮᱭᱥᱮ ᱪᱷᱟᱹᱛᱨᱤ ᱟᱨ ᱪᱷᱟᱹᱛᱨᱤ, ᱱᱚᱣᱟ ᱢᱤᱫ ᱜᱮ ᱟᱸᱡᱚᱢᱚᱜ ᱠᱟᱱᱟ, ᱪᱷᱟᱹᱛᱨᱤ, ᱪᱷᱟᱹᱛᱨᱤ, ᱢᱮᱱᱠᱷᱟᱱ ᱚᱞ ᱫᱚ ᱟᱯᱟᱱ ᱟᱹᱯᱤᱱ ᱜᱮ ᱚᱞᱚᱜ ᱠᱟᱱᱟ᱾ ᱚᱱᱠᱟ ᱜᱮ ᱜᱟᱛᱮ ᱠᱚ, ᱟᱵᱚᱣᱟᱜ ᱚᱞ ᱪᱤᱠᱤ ᱨᱮᱦᱚᱸ ᱢᱮᱱᱟᱜᱼᱟ᱾ ᱟᱫᱚ ᱟᱯᱟᱱ ᱟᱹᱯᱤᱱ ᱚᱞ ᱨᱮᱱᱟᱜ, ᱟᱯᱟᱱ ᱟᱹᱯᱤᱱ ᱞᱤᱯᱤ ᱨᱮᱱᱟᱜ ᱟᱯᱟᱱ ᱟᱹᱯᱤᱱ ᱵᱮᱠᱚᱨᱚᱱ ᱢᱮᱱᱟᱜᱼᱟ᱾ ᱚᱱᱠᱟ ᱜᱮ ᱟᱵᱚᱣᱟᱜ ᱥᱟᱱᱛᱟᱞᱤ ᱚᱞ ᱪᱤᱠᱤ ᱞᱤᱯᱤ ᱨᱮᱱᱟᱜ ᱦᱚᱸ ᱟᱯᱱᱟᱨᱟᱜ ᱵᱮᱠᱚᱨᱚᱱ ᱢᱮᱱᱟᱜ ᱛᱟᱵᱚᱱᱟ᱾ ᱟᱫᱚ ᱚᱱᱟ ᱤᱭᱟᱹᱛᱮ ᱚᱱᱟ ᱦᱚᱸ ᱥᱟᱹᱦᱤ ᱜᱮᱭᱟ᱾ ᱢᱟ ᱮᱸᱰᱮᱠᱷᱟᱱ ᱡᱚᱦᱟᱨ᱾